ᱛᱚ ᱛᱮᱦᱮᱧ ᱥᱟᱹᱨᱤ ᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱠᱟᱨᱚᱱ ᱛᱨᱤᱯᱩᱨᱟ ᱫᱤᱥᱚᱢ ᱨᱮᱦᱚᱸ ᱟᱵᱚᱨᱮᱱ ᱥᱟᱱᱛᱟᱲ ᱢᱮᱱᱟᱜ ᱠᱚᱣᱟ᱾ ᱞᱤᱯᱷᱴ ᱞᱤᱧ ᱧᱟᱢ ᱠᱟᱫᱟ ᱱᱤᱛᱚᱜ ᱫᱚ᱾ ᱞᱤᱯᱷᱴ ᱞᱤᱧ ᱟᱬᱜᱚᱱ ᱠᱟᱱᱟ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱜᱼᱚᱭ ᱞᱤᱧ ᱞᱟᱭᱤᱱ ᱠᱟᱫᱟ ᱟᱨ ᱚᱸᱰᱮ ᱛᱤᱸᱜᱩ ᱢᱮᱱᱟᱜ ᱟᱠᱟᱫᱟ᱾ ᱱᱚᱜᱼᱚᱭ ᱚᱸᱰᱮ ᱟᱹᱰᱤ ᱞᱤᱧ ᱫᱮᱨᱤ ᱠᱟᱱᱟ, ᱮᱱᱛᱮ ᱨᱮᱦᱚᱸ ᱫᱟᱣ ᱞᱤᱧ ᱧᱟᱢ, ᱨᱩᱣᱟᱹᱲᱮᱫ ᱞᱤᱧ ᱛᱟᱦᱮᱱᱟᱠᱚ, ᱢᱮᱱᱠᱷᱟᱱ ᱵᱟᱠᱚ ᱨᱩᱣᱟᱹᱲ ᱫᱟᱲᱮᱭᱟᱜ ᱞᱤᱧᱟ᱾ ᱟᱹᱞᱤᱧ ᱦᱚᱸᱞᱤᱧ ᱢᱮᱛᱟ ᱵᱟᱲᱟᱣᱟᱫ ᱠᱚᱣᱟᱞᱤᱧ᱾ ᱛᱚ ᱚᱱᱠᱟ ᱠᱟᱛᱮ ᱠᱳᱱᱳ ᱨᱚᱠᱚᱢ ᱠᱟᱛᱮ ᱟᱹᱞᱤᱧ ᱞᱤᱧ ᱧᱟᱢ ᱠᱟᱫᱟ ᱟᱨ ᱱᱚᱜᱼᱚᱭ ᱯᱮ ᱧᱮᱞ ᱮᱫᱟ, ᱟᱹᱞᱤᱧ ᱞᱟᱭᱤᱱ ᱠᱟᱫᱟ᱾ ᱛᱚ ᱧᱮᱞ ᱧᱟᱢᱮᱫ ᱯᱮ, ᱯᱷᱟᱭᱱᱟᱞᱤ ᱮᱭᱟᱨᱯᱳᱨᱴ ᱱᱚᱣᱟ ᱫᱚ ᱠᱟᱱᱟ ᱥᱩᱵᱷᱟᱥ ᱪᱚᱱᱫᱨᱚ ᱵᱳᱥ ᱤᱱᱴᱟᱨᱱᱮᱥᱱᱟᱞ ᱮᱭᱟᱨᱯᱳᱨᱴ, ᱠᱳᱞᱠᱟᱛᱟ᱾ ᱛᱚ ᱱᱚᱰᱮ ᱱᱚᱜᱼᱚᱱᱴᱟᱜ ᱯᱷᱞᱟᱭᱤᱴ ᱨᱮᱞᱤᱧ ᱫᱮᱡᱚᱜᱼᱟ᱾ ᱱᱚᱜᱼᱚᱭ ᱛᱟᱭᱱᱚᱢ ᱥᱮᱫ ᱪᱩᱯᱤ ᱥᱮᱫ ᱧᱮᱞᱚᱜ ᱠᱟᱱᱟ ᱟᱨ ᱚᱱᱛᱮ ᱨᱮ ᱵᱚᱦᱚᱜ ᱥᱮᱫ ᱢᱮᱱᱟᱜᱼᱟ᱾ ᱛᱚ ᱞᱟᱭᱤᱱ ᱨᱮ ᱢᱮᱱᱟᱜ ᱞᱮᱭᱟ᱾ ᱟᱨ ᱦᱟᱸᱰᱮ ᱢᱤᱫᱴᱮᱱ ᱢᱮᱱᱟᱜᱼᱟ᱾ ᱟᱨ ᱦᱟᱱᱟ ᱫᱚ ᱤᱱᱰᱤᱜᱳ ᱨᱮᱱᱟᱜ, ᱤᱱᱰᱤᱜᱳ, ᱦᱟᱱᱮ ᱤᱱᱰᱤᱜᱳ᱾ ᱱᱚᱣᱟ ᱫᱚ ᱤᱱᱰᱤᱜᱳ ᱠᱟᱱᱟ, ᱤᱱᱰᱤᱜᱳ ᱨᱮᱱᱟᱜ ᱜᱮᱴ ᱠᱟᱱᱟ᱾ ᱟᱨ ᱦᱚᱸᱜᱼᱚᱭ ᱱᱚᱰᱮ ᱪᱩᱯᱤ ᱥᱮᱫ ᱵᱚᱱ ᱧᱮᱞ ᱧᱟᱢᱮᱫᱼᱟ, ᱚᱱᱟ ᱫᱚ ᱪᱩᱯᱤ ᱛᱮᱫ ᱠᱟᱱᱟ᱾ ᱟᱨ ᱚᱱᱟ ᱨᱮᱜᱮ ᱦᱟᱸᱜ ᱟᱹᱞᱤᱧ ᱞᱤᱧ ᱫᱮᱡᱚᱜᱼᱟ᱾ ᱟᱨ ᱮᱭᱟᱨ ᱤᱱᱰᱤᱭᱟ ᱦᱟᱱᱮ ᱦᱟᱱᱛᱮ ᱨᱮ ᱢᱤᱫᱴᱮᱱ ᱛᱤᱸᱜᱩ ᱠᱟᱱᱟ, ᱚᱱᱛᱮ ᱨᱮ ᱢᱤᱫᱴᱮᱱ ᱛᱤᱸᱜᱩ ᱠᱟᱱᱟ, ᱮᱭᱟᱨ ᱤᱱᱰᱤᱭᱟ ᱠᱟᱱᱟ, ᱚᱱᱟ ᱮᱭᱟᱨ ᱤᱱᱰᱤᱭᱟ ᱯᱷᱞᱟᱭᱤᱴ ᱠᱟᱱ ᱜᱮᱭᱟ᱾ ᱥᱯᱟᱭᱤᱥᱡᱮᱴ ᱛᱟᱦᱮᱸ ᱠᱟᱱᱟ, ᱥᱯᱟᱭᱤᱥᱡᱮᱴ ᱵᱟᱨᱭᱟ ᱜᱟᱱ ᱩᱰᱟᱹᱣ ᱮᱱᱟ ᱱᱤᱛᱚᱜ ᱜᱮ᱾ ᱟᱨ ᱚᱱᱟ ᱫᱚ ᱵᱟᱥ ᱪᱟᱞᱟᱜ ᱠᱟᱱᱟ, ᱱᱚᱛᱮ ᱵᱚᱱ ᱧᱮᱞᱮᱫᱼᱟ, ᱱᱚᱣᱟᱛᱮ ᱚᱸᱰᱮ ᱠᱷᱚᱡ ᱠᱚ ᱤᱫᱤ ᱠᱚᱣᱟ, ᱡᱟᱦᱟᱸᱭ ᱡᱟᱦᱟᱸᱴᱟᱜ ᱯᱷᱞᱟᱭᱤᱴ ᱠᱟᱱ ᱛᱟᱭᱟ, ᱩᱱᱤ ᱚᱱᱟᱴᱟᱜ ᱯᱷᱞᱟᱭᱤᱴ ᱛᱮᱠᱚ ᱤᱫᱤᱭᱮᱭᱟ᱾ ᱚᱸᱰᱮ ᱵᱚᱱ ᱧᱮᱞᱮᱫᱼᱟ ᱪᱩᱯᱤ ᱛᱮᱫ ᱜᱮ ᱛᱤᱱᱟᱹᱜ ᱞᱟᱹᱴᱩᱣᱟ᱾ ᱟᱵᱚ ᱦᱟᱸᱜ ᱡᱚᱠᱷᱚᱱ ᱥᱮᱨᱢᱟ ᱪᱚᱴ ᱨᱮ ᱩᱰᱟᱹᱜᱼᱟ, ᱛᱚᱠᱷᱚᱱ ᱦᱟᱸᱰᱮ ᱵᱚᱱ ᱧᱮᱞᱮᱫᱼᱟ, ᱦᱟᱸᱰᱮ ᱪᱟᱞᱟᱣ ᱮᱱᱟ᱾ ᱚᱸᱰᱮ ᱵᱚᱱ ᱧᱮᱞᱮᱫᱼᱟ, ᱪᱟᱞᱟᱣ ᱮᱱᱟ᱾ ᱟᱵᱚ ᱵᱚᱱ ᱢᱚᱱᱮᱭᱟ ᱡᱮ ᱵᱟᱝᱢᱟ ᱢᱤᱫ ᱵᱤᱛᱟᱹ ᱥᱚᱢᱟᱱᱟ, ᱠᱤᱱᱛᱩ ᱱᱚᱣᱟ ᱵᱟᱥ ᱠᱷᱚᱱᱟᱜ ᱦᱚᱸ ᱟᱹᱰᱤ ᱞᱟᱹᱴᱩ ᱜᱮᱭᱟ᱾ ᱟᱵᱚ ᱡᱟᱦᱟᱸ ᱵᱟᱥ ᱠᱟᱱᱟ ᱥᱮ, 160-70 ᱥᱤᱴ ᱠᱮᱯᱟᱥᱤᱴᱤ ᱛᱟᱦᱮᱱᱟ᱾ ᱮᱠᱫᱚᱢ᱾ ᱱᱚᱣᱟ ᱢᱟᱨᱟᱝ ᱥᱟᱯᱷᱟᱨ ᱵᱟᱲᱟ ᱦᱩᱭ ᱠᱟᱱᱟ, ᱧᱮᱞ ᱵᱟᱲᱟ ᱦᱩᱭ ᱠᱟᱱᱟ᱾ ᱟᱨ ᱱᱚᱣᱟ ᱢᱟ ᱮᱭᱟᱨ ᱤᱱᱰᱤᱭᱟ ᱠᱟᱱ, ᱱᱚᱣᱟ ᱨᱮᱢᱟ ᱟᱨᱚ ᱟᱹᱰᱤ ᱠᱤᱪᱷᱩ ᱤᱭᱟᱹ ᱛᱟᱦᱮᱱ ᱜᱮᱭᱟ᱾ ᱴᱷᱤᱠ᱾ A few moments later. ᱩᱱᱟᱹᱜ ᱜᱟᱱ ᱴᱟᱠᱟ ᱞᱤᱧ ᱞᱮᱠᱷᱟ ᱠᱟᱫᱟ, ᱮᱱᱛᱮ ᱨᱮᱦᱚᱸ ᱠᱚ ᱢᱮᱛᱟᱫ ᱞᱤᱧᱟᱹ, ᱦᱟᱱᱮ ᱛᱟᱭᱚᱢ ᱨᱮ ᱵᱟᱨᱭᱟ ᱢᱮᱱᱟᱜᱼᱟ ᱫᱚᱱ ᱞᱟᱹᱜᱤᱫ ᱟᱨ ᱞᱟᱦᱟ ᱨᱮ ᱵᱟᱨᱭᱟ ᱢᱮᱱᱟᱜᱼᱟ ᱫᱚᱱ ᱞᱟᱹᱜᱤᱫ, ᱟᱵᱮᱱ ᱵᱮᱱ ᱫᱚᱱ ᱫᱟᱲᱮᱭᱟᱜᱼᱟ᱾ ᱞᱟᱹᱭᱟᱫ ᱞᱤᱧᱟᱹ ᱠᱚ ᱡᱮ ᱪᱮᱫ ᱞᱮᱠᱟᱛᱮ ᱵᱮᱱ ᱫᱚᱱᱟ, ᱪᱮᱫ ᱠᱚᱵᱮᱱ ᱦᱚᱨᱚᱜᱟ, ᱚᱱᱟ ᱠᱚ ᱞᱟᱹᱭᱟᱫ ᱞᱤᱧᱟᱹ᱾ ᱛᱚ ᱥᱚᱨᱚᱜᱽ ᱯᱩᱨᱤ ᱪᱮᱛᱟᱱ ᱛᱮᱞᱤᱧ ᱨᱟᱠᱟᱵ ᱠᱟᱱᱟ᱾ ᱴᱮᱠ ᱚᱯᱷ ᱥᱴᱮᱥᱚᱱ ᱡᱟᱦᱟᱸ ᱠᱟᱱᱟ, ᱱᱚᱜᱼᱚᱭ ᱚᱸᱰᱮ ᱴᱮᱠ ᱚᱯᱷ ᱥᱴᱮᱥᱚᱱ ᱴᱷᱮᱱ ᱪᱟᱞᱟᱜᱼᱟ᱾ ᱨᱟᱱᱤᱝ ᱠᱟᱫᱟ, ᱱᱤᱛᱚᱜ ᱦᱟᱸᱜ ᱨᱟᱠᱟᱵᱟ᱾ ᱱᱤᱛᱚᱜ ᱠᱷᱩᱵ ᱨᱟᱱᱤᱝ ᱜᱚᱛᱤ ᱵᱮᱜᱽ ᱛᱮ ᱪᱟᱞᱟᱜ ᱠᱟᱱᱟ᱾ ᱱᱤᱛᱚᱜ ᱦᱟᱸᱜ ᱨᱟᱠᱟᱵᱚᱜ ᱞᱟᱹᱜᱤᱫ᱾ ᱨᱟᱠᱟᱵ ᱠᱟᱱᱟ, ᱨᱟᱠᱟᱵ ᱠᱟᱱᱟ᱾ ᱥᱟᱭᱤᱰ ᱡᱚᱝ ᱯᱮ᱾ ᱥᱮ ᱱᱤᱛᱚᱜ ᱴᱷᱤᱠ ᱴᱷᱟᱠ ᱢᱮᱱᱟᱜ ᱵᱚᱱᱟ᱾ ᱫᱤᱥᱚᱢ ᱦᱚᱲ ᱠᱚ, ᱱᱤᱛᱚᱜ ᱟᱹᱞᱤᱧ ᱞᱤᱧ ᱞᱮᱱᱰᱤᱝ ᱞᱟᱹᱜᱤᱫ, ᱢᱟᱱᱮ ᱟᱹᱰᱤ ᱪᱟᱬ ᱛᱤᱭᱳᱜ ᱮᱱᱟ᱾ ᱢᱟᱱᱮ ᱱᱤᱛᱚᱜ ᱞᱮᱱᱰᱤᱝ ᱞᱟᱹᱜᱤᱫ ᱱᱚᱰᱮ ᱡᱟᱦᱟᱸ ᱟᱹᱞᱤᱧ ᱦᱤᱡᱩᱜᱼᱟ ᱛᱨᱤᱯᱩᱨᱟ ᱟᱜᱚᱨᱛᱚᱞᱟ, ᱚᱸᱰᱮ ᱟᱹᱞᱤᱧ ᱥᱮᱴᱮᱨ ᱟᱠᱟᱱᱟ᱾ ᱟᱨ ᱛᱟᱭᱚᱢ ᱥᱮᱫ ᱫᱚ ᱰᱷᱤᱝᱠᱩ ᱠᱟᱱᱟ, ᱞᱟᱦᱟ ᱥᱮᱫ ᱫᱚ ᱥᱚᱞᱚᱝ ᱠᱟᱱᱟ᱾ ᱟᱨ ᱚᱱᱠᱟ ᱤᱭᱟᱹ ᱨᱮ ᱢᱮᱱᱟᱜᱼᱟ, ᱚᱱᱮ ᱟᱬᱜᱚᱭ ᱞᱟᱹᱜᱤᱫ ᱮ᱾ ᱡᱟᱦᱟᱸ ᱨᱮ ᱴᱨᱮᱱ ᱛᱮ 36 ᱜᱷᱚᱱᱴᱟ ᱨᱟᱥᱛᱟ, 1 ᱜᱷᱚᱱᱴᱟ᱾ ᱚᱱᱟ 1 ᱜᱷᱚᱱᱴᱟ 15 ᱢᱤᱱᱤᱴ ᱛᱮᱜᱮ ᱟᱹᱞᱤᱧ ᱞᱤᱧ ᱟᱬᱜᱚ ᱫᱟᱲᱮᱭᱟᱜ ᱠᱟᱱᱟ᱾ 1 ᱜᱷᱚᱱᱴᱟ 15 ᱢᱤᱱᱤᱴ, 36 ᱜᱷᱚᱱᱴᱟ ᱨᱟᱥᱛᱟ ᱴᱨᱮᱱ ᱛᱮ ᱡᱟᱦᱟᱸ, ᱚᱱᱟ 1 ᱜᱷᱚᱱᱴᱟ 15 ᱢᱤᱱᱤᱴ ᱛᱮ ᱠᱳᱞᱠᱟᱛᱟ ᱴᱩ ᱟᱜᱚᱨᱛᱚᱞᱟ, ᱢᱟᱱᱮ ᱛᱤᱱᱟᱹᱜ ᱥᱯᱤᱰ ᱪᱟᱞᱟᱜᱼᱟ᱾ ᱟᱨ ᱵᱚᱱ ᱧᱮᱞᱟ ᱡᱮ ᱢᱤᱫ ᱵᱤᱛᱟᱹ ᱞᱮᱠᱟ ᱯᱞᱮᱱ, ᱢᱤᱫ ᱵᱤᱛᱟᱹ ᱫᱚ ᱵᱟᱝ ᱢᱤᱫ ᱵᱤᱛᱟᱹ, ᱟᱹᱰᱤ ᱢᱟᱨᱟᱝ ᱵᱟᱥ ᱠᱷᱚᱱᱟᱜ ᱦᱚᱸ ᱟᱹᱰᱤ ᱵᱚᱲᱚ ᱜᱮᱭᱟ ᱯᱷᱞᱟᱭᱤᱴ ᱠᱟᱱᱟ ᱱᱚᱣᱟ ᱫᱚ, ᱮᱭᱟᱨ ᱤᱱᱰᱤᱭᱟ᱾ ᱛᱚ ᱴᱷᱤᱠ ᱜᱮᱭᱟ, ᱪᱚᱞᱚ ᱟᱬᱜᱚᱱᱟᱵᱚᱱ ᱟᱜᱚᱨᱛᱚᱞᱟ ᱨᱮ᱾ ᱟᱵᱚᱨᱮᱱ ᱛᱨᱤᱯᱩᱨᱟ ᱫᱤᱥᱚᱢ ᱨᱮᱱ ᱡᱟᱦᱟᱸᱭ ᱵᱚᱭᱦᱟ ᱠᱚ ᱢᱮᱱᱟᱜ ᱠᱚ ᱛᱟᱵᱚᱱᱟ, ᱱᱩᱠᱩ ᱥᱟᱞᱟᱜ ᱧᱟᱯᱟᱢ ᱵᱚᱱ ᱟᱨ ᱵᱟᱹᱠᱤ ᱟᱬᱜᱚᱱ ᱠᱟᱱᱟ ᱥᱮ ᱪᱮᱫ? Cabin crew stand by for thank you greeting. ᱚᱸᱰᱮ ᱫᱚ ᱯᱷᱟᱹᱠᱲᱟᱹᱜ ᱛᱮᱫ ᱠᱟᱱᱟ ᱡᱚᱡᱚᱢ ᱯᱟᱥᱴᱟ ᱨᱮᱱᱟᱜ ᱰᱟᱱᱟ ᱛᱮ ᱡᱟᱦᱟᱸ ᱚᱸᱰᱮ ᱫᱷᱟᱹᱨᱛᱤ ᱧᱟᱢᱚᱜ ᱠᱟᱱᱟ, ᱞᱮᱱᱰᱤᱝᱚᱜ ᱞᱟᱹᱜᱤᱫ ᱟᱜᱚᱨᱛᱚᱞᱟ ᱨᱮ᱾ ᱛᱚ ᱪᱚᱞᱚ ᱟᱬᱜᱚᱱᱟᱵᱚᱱ ᱟᱨ ᱚᱱᱠᱟ ᱵᱟᱹᱭ ᱵᱟᱹᱭ ᱛᱮᱞᱮ ᱪᱟᱞᱟᱜ ᱠᱟᱱ ᱞᱮᱠᱟ ᱞᱮ ᱵᱩᱡᱷᱟᱹᱣᱟ, ᱢᱮᱱᱠᱷᱟᱱ ᱛᱤᱱᱟᱹᱜ ᱜᱚᱛᱤ ᱵᱮᱜᱽ ᱨᱮ ᱢᱮᱱᱟᱭᱟ, ᱱᱚᱣᱟ ᱱᱚᱰᱮ ᱠᱷᱚᱱ ᱵᱟᱭ ᱵᱩᱡᱷᱟᱹᱜ ᱠᱟᱱᱟ᱾ ᱪᱮᱛᱟᱱ ᱨᱮᱢᱟ ᱚᱠᱥᱤᱡᱮᱱ ᱠᱚ ᱵᱟᱹᱱᱩᱜᱼᱟ, ᱛᱚ ᱵᱷᱤᱛᱤᱨ ᱨᱮ ᱚᱠᱥᱤᱡᱮᱱ ᱠᱚ ᱯᱩᱨᱟᱹ ᱟᱲᱟᱜᱚᱜ ᱠᱟᱱᱟ᱾ ᱟᱨ ᱱᱚᱰᱮ ᱠᱟᱹᱴᱤᱡ ᱠᱟᱹᱴᱤᱡ ᱡᱩᱢ ᱠᱟᱛᱮ ᱤᱧ ᱞᱟᱹᱭ ᱟᱵᱚᱱᱟ, ᱫᱩᱦᱟᱹ, ᱫᱚᱢᱮ ᱫᱩᱦᱟᱹ ᱵᱷᱤᱛᱤᱨ ᱨᱮ ᱩᱰᱩᱠᱚᱜ ᱠᱟᱱᱟ᱾ ᱱᱚᱛᱮ ᱫᱚᱭ ᱨᱤᱢᱤᱞ ᱟᱠᱟᱫᱟ, ᱯᱩᱨᱟᱹ ᱨᱤᱢᱤᱞ ᱵᱷᱤᱛᱤᱨ ᱞᱮ ᱵᱚᱞᱚ ᱟᱠᱟᱱᱟ, ᱧᱩᱛ ᱜᱮᱭᱟ᱾ ᱟᱨ ᱞᱮ ᱩᱰᱩᱠ ᱮᱱᱟ, ᱨᱤᱢᱤᱞ ᱛᱟᱞᱟ ᱛᱮᱞᱮ ᱯᱟᱨᱚᱢ ᱮᱱᱟ᱾ ᱨᱮᱭᱟᱲ ᱠᱟᱱᱟ ᱟᱨ ᱫᱟᱜ ᱛᱮ ᱯᱮᱨᱮᱡ ᱠᱟᱱᱟ ᱡᱚᱞᱟᱥᱚᱭ᱾ ᱟᱵᱚ ᱧᱮᱞ ᱮᱫᱟ ᱫᱩᱦᱟᱹ ᱞᱮᱠᱟ ᱩᱰᱩᱠᱚᱜ ᱠᱟᱱᱟ, ᱚᱠᱥᱤᱡᱮᱱ ᱢᱮᱥᱟ ᱢᱮᱱᱟᱜᱼᱟ ᱱᱚᱣᱟ ᱠᱚᱨᱮ᱾ ᱟᱨ ᱵᱟᱠᱷᱟᱱ ᱱᱚᱰᱮ ᱢᱟᱱᱮ ᱪᱮᱫ ᱦᱚᱸ ᱢᱟ ᱵᱟᱹᱱᱩᱜ ᱜᱮᱭᱟ, ᱯᱩᱨᱟᱹ ᱫᱚᱢ ᱴᱚᱢ ᱵᱚᱱᱫᱚ ᱩᱛᱟᱹᱨᱚᱜᱼᱟ᱾ ᱚᱱᱟ ᱫᱚ ᱞᱮᱱᱰᱤᱝ ᱵᱟᱲᱟ ᱨᱮᱱᱟᱜ ᱵᱷᱤᱰᱤᱭᱳ ᱧᱮᱞ ᱯᱮ, ᱟᱬᱜᱚᱭᱮᱱᱟ ᱦᱟᱸᱜ, ᱟᱬᱜᱚᱭᱮᱱᱟ᱾ ᱨᱮ᱾ बस, मेरा पैसा खत्म हो गया। ᱮᱱᱡᱚᱭ ᱦᱩᱭᱱᱟ ᱥᱮᱨᱢᱟ ᱯᱩᱨᱤ ᱨᱮ, ᱟᱨ ᱯᱚᱭᱥᱟ ᱪᱟᱵᱟᱭᱮᱱᱟ ᱱᱤᱛ ᱫᱷᱟᱹᱵᱤᱡ ᱫᱚ᱾ ᱯᱷᱤᱨ ᱟᱨᱚ ᱧᱮᱞᱟᱵᱚᱱ, ᱯᱚᱨᱮ ᱟᱨᱚ ᱵᱚᱱ ᱧᱮᱞᱟ᱾ नमस्कार, महाराजा बीर विक्रम हवाई अड्डे अगरतला में आपका स्वागत है। अगरतला। आपकी सुरक्षा के लिए आपसे निवेदन है, कृपया अपनी कुर्सी पर ही बैठे रहें और अब आप मोबाइल फोन का उपयोग कर सकते हैं। सामान कक्ष खोलते समय सावधानी बरतें। विमान से निकलने से पहले कृपया सीट पॉकेट्स और ओवरहेड कंपार्टमेंट की जांच कर लें, ताकि आपका कोई भी जरूरी सामान जैसे कि वॉलेट, पासपोर्ट, इलेक्ट्रॉनिक उपकरण विमान में ना रह जाए। हमारे सभी अतिथियों की सुविधा को ध्यान में रखते हुए आपकी शाम सुखद रहे। Dear guests, we have landed at Maharaja Bir Bikram Airport, Agartala. For your safety, please remain seated and use a mobile. ᱧᱮᱞ ᱠᱚᱣᱟ ᱵᱚᱱ, ᱡᱚᱛᱚ ᱦᱚᱲ ᱠᱚ ᱟᱬᱜᱚᱱ ᱠᱟᱱᱟ ᱱᱤᱛᱚᱜ᱾ ᱛᱚ ᱫᱤᱥᱚᱢ ᱦᱚᱲ ᱠᱚ, ᱱᱤᱛᱚᱜ ᱦᱟᱸᱜ ᱟᱬᱜᱚᱱ ᱦᱩᱭᱩᱜ ᱠᱟᱱᱟ ᱱᱚᱜᱼᱚᱭ ᱯᱷᱞᱟᱭᱤᱴ ᱠᱷᱚᱱ᱾ ᱟᱹᱰᱤ ᱵᱮᱥ, ᱟᱹᱰᱤ ᱱᱟᱯᱟᱭ ᱡᱟᱨᱱᱤ ᱛᱟᱦᱮᱸ ᱠᱟᱱᱟ᱾ ᱱᱚᱜᱼᱚᱭ ᱵᱚᱱ ᱧᱮᱞᱮᱫᱼᱟ ᱱᱚᱛᱮ ᱜᱚᱴᱟ ᱡᱚᱛᱚ ᱦᱚᱲᱞᱮ ᱟᱬᱜᱚᱱ ᱠᱟᱱᱟ᱾ ᱯᱷᱟᱭᱱᱟᱞᱤ ᱵᱚᱭᱦᱟ ᱠᱚ, ᱞᱮᱱᱰᱤᱝ ᱦᱩᱭᱱᱟ ᱱᱚᱣᱟ ᱟᱜᱚᱨᱛᱚᱞᱟ ᱨᱮ᱾ ᱱᱚᱣᱟᱴᱟᱜ ᱟᱞᱮᱭᱟᱜ ᱯᱷᱞᱟᱭᱤᱴ ᱛᱟᱦᱮᱸ ᱠᱟᱱᱟ, ᱱᱚᱣᱟᱴᱟᱜ ᱮᱭᱟᱨ ᱤᱱᱰᱤᱭᱟ, ᱱᱚᱣᱟᱴᱟᱜ ᱯᱷᱞᱟᱭᱤᱴ ᱛᱟᱦᱮᱸ ᱠᱟᱱᱟ᱾ ᱛᱚ ᱟᱹᱰᱤ ᱵᱮᱥ ᱵᱩᱡᱷᱟᱹᱣ ᱮᱱᱟ, ᱮᱱᱡᱚᱭ ᱵᱟᱲᱟᱭ ᱛᱮᱜᱮ ᱛᱤᱭᱟᱹᱜ ᱮᱱᱟ ᱡᱚᱞᱫᱤ᱾ ᱱᱚᱣᱟᱴᱟᱜ ᱯᱷᱞᱟᱭᱤᱴ ᱛᱟᱦᱮᱸ ᱠᱟᱱᱟ ᱯᱷᱩᱞ, ᱴᱷᱤᱠ᱾ ᱱᱚᱰᱮ ᱠᱟᱱᱛᱚ ᱜᱚᱢᱠᱮ ᱵᱚᱱ ᱧᱮᱞᱮ ᱠᱟᱱᱟ, ᱱᱚᱰᱮ ᱢᱮᱱᱟᱭᱟ᱾ ᱟᱨ ᱱᱚᱜᱼᱚᱭ ᱞᱤᱧ ᱟᱬᱜᱚᱱᱟᱞᱤᱧ ᱱᱚᱣᱟ ᱟᱜᱚᱨᱛᱚᱞᱟ ᱨᱮ, ᱛᱨᱤᱯᱩᱨᱟ ᱨᱮᱱᱟᱜ ᱟᱜᱚᱨᱛᱚᱞᱟ ᱨᱮ᱾ ᱟᱨ ᱮᱠᱫᱚᱢ ᱠᱷᱟᱹᱞᱤ ᱜᱮᱭᱟ ᱮᱭᱟᱨᱯᱳᱨᱴ᱾ ᱮᱭᱟᱨᱯᱳᱨᱴ ᱠᱳᱞᱠᱟᱛᱟ ᱨᱮ ᱡᱟᱦᱟᱸ ᱞᱮᱠᱟ ᱡᱟᱢ ᱵᱷᱤᱲ ᱛᱟᱦᱮᱱᱟ, ᱱᱚᱰᱮ ᱫᱚ ᱚᱱᱠᱟ ᱞᱮᱠᱟ ᱫᱚ ᱵᱟᱹᱱᱩᱜᱼᱟ, ᱪᱮᱫ ᱜᱮ ᱵᱟᱹᱱᱩᱜᱼᱟ᱾ ᱟᱨ ᱠᱳᱞᱠᱟᱛᱟ ᱨᱮ ᱱᱚᱝᱠᱟ ᱦᱚᱲ, ᱱᱚᱝᱠᱟ ᱞᱟᱭᱤᱱ ᱦᱩᱭ ᱠᱳᱞᱠᱟᱛᱟ ᱨᱮ ᱮᱢᱚᱱ ᱦᱮᱨᱮᱥᱢᱮᱱᱴ, ᱢᱟᱱᱮ ᱩᱱᱟᱹᱜ ᱜᱟᱱ ᱦᱚᱲ, ᱢᱟᱱᱮ ᱡᱟᱦᱟᱸ ᱚᱱᱟ ᱞᱟᱜᱮᱡᱽ ᱪᱮᱠᱤᱝ ᱦᱩᱭᱩᱜ ᱠᱟᱱ ᱛᱟᱦᱮᱸ ᱠᱟᱱᱟ, ᱟᱹᱰᱤ ᱥᱚᱢᱚᱥᱥᱟ, ᱧᱟᱢ ᱟᱹᱞᱤᱧ ᱥᱮ ᱵᱟᱹᱞᱤᱧ ᱧᱟᱢᱟ᱾ 3ᱴᱟ 15 ᱨᱮ ᱟᱹᱞᱤᱧᱟᱜ ᱯᱷᱞᱟᱭᱤᱴ, ᱟᱨ ᱚᱞᱨᱮᱰᱤ ᱴᱟᱭᱤᱢ ᱦᱩᱭ ᱪᱩᱠᱟᱹᱣ ᱠᱟᱱᱟ᱾ ᱟᱫᱚ ᱟᱹᱰᱤ ᱜᱟᱱ ᱰᱤᱯᱨᱮᱥᱚᱱ ᱨᱮᱞᱤᱧ ᱛᱟᱦᱮᱸ ᱠᱟᱱᱟ᱾ ᱟᱫᱚ ᱯᱷᱟᱭᱱᱟᱞᱤ ᱡᱟᱭᱦᱳᱠ ᱟᱹᱞᱤᱧ ᱥᱮᱴᱮᱨ ᱟᱠᱟᱱᱟ᱾ ᱫᱮᱡ ᱫᱟᱲᱮᱭᱟᱫᱟᱞᱤᱧ᱾ ᱞᱤᱯᱷᱴ ᱞᱤᱧ ᱧᱟᱢ ᱠᱟᱫᱟ ᱱᱤᱛᱚᱜ ᱫᱚ᱾ ᱞᱤᱯᱷᱴ ᱞᱤᱧ ᱟᱬᱜᱚᱱ ᱠᱟᱱᱟ᱾ ᱱᱤᱛᱚᱜ ᱫᱚ ᱟᱬᱜᱚᱱ ᱦᱩᱭᱩᱜ ᱠᱟᱱᱟ ᱞᱤᱯᱷᱴ᱾ ᱛᱟᱭᱚᱢ ᱥᱮᱫ ᱴᱚᱨᱚᱰᱟᱝ ᱩᱫᱩᱜ ᱟᱠᱚ ᱢᱮ, ᱛᱟᱭᱚᱢ ᱥᱮᱫ ᱴᱚᱨᱚᱰᱟᱝ᱾ ᱦᱳᱭ᱾ ᱴᱷᱮᱠᱟ, ᱴᱚᱨᱚᱰᱟᱝ᱾ ᱟᱵᱚᱣᱟᱜ ᱥᱟᱢᱟᱱ, ᱟᱵᱚ ᱟᱹᱫᱤᱵᱟᱹᱥᱤ ᱠᱚᱣᱟᱜ ᱡᱟᱦᱟᱸ ᱵᱟᱹᱭᱦᱟᱹᱲ ᱨᱮ ᱦᱟᱹᱠᱩ ᱠᱚᱵᱚᱱ ᱡᱷᱟᱹᱞᱤ ᱠᱚᱣᱟ, ᱚᱱᱟ ᱴᱚᱨᱚᱰᱟᱝ ᱠᱚ ᱟᱸᱠᱟᱣ ᱠᱟᱫᱟ᱾ ᱚᱱᱟ ᱰᱤᱡᱟᱭᱤᱱ ᱴᱚᱨᱚᱰᱟᱝ ᱢᱮᱱᱟᱜᱼᱟ, ᱦᱟᱴᱟᱜ ᱢᱮᱱᱟᱜᱼᱟ᱾ ᱟᱨ ᱪᱮᱫ ᱠᱚ ᱢᱮᱱᱟᱜᱼᱟ ᱵᱮᱥ? ᱟᱫᱚ ᱟᱜᱟᱨᱛᱚᱞᱟ ᱮᱭᱟᱨᱯᱳᱨᱴ ᱯᱮ ᱦᱮᱡ ᱞᱮᱱᱠᱷᱟᱱ ᱯᱮ ᱧᱟᱢᱟ᱾ ᱦᱳᱭ, ᱪᱚᱞᱚ ᱵᱟᱥ᱾ ᱟᱨᱚ ᱴᱚᱨᱚᱰᱟᱝ, ᱟᱨᱚ ᱱᱚᱜᱼᱚᱭ ᱴᱚᱨᱚᱰᱟᱝ ᱠᱚ ᱪᱮᱫ ᱠᱚᱠᱚ ᱟᱸᱠᱟᱣ ᱠᱟᱫᱟ, ᱟᱵᱚᱣᱟᱜ ᱥᱟᱢᱟᱱ ᱠᱚ᱾ ᱯᱷᱟᱭᱱᱟᱞᱤ ᱮᱠᱡᱤᱴ ᱮᱱᱟᱞᱤᱧ ᱵᱟᱨᱦᱮ᱾ ᱵᱟᱨᱦᱮ ᱫᱚ ᱜᱚᱨᱚᱢ ᱠᱟᱱᱟ, ᱵᱟᱨᱦᱮ ᱨᱮᱫᱚ ᱜᱚᱨᱚᱢ ᱠᱟᱱᱟ᱾ ᱟᱹᱰᱤ ᱨᱮᱭᱟᱲ ᱨᱮᱞᱮ ᱛᱟᱦᱮᱸ ᱠᱟᱱᱟ, ᱟᱹᱰᱤ ᱵᱮᱥ ᱞᱤᱧ ᱛᱟᱦᱮᱸ ᱠᱟᱱᱟ᱾ ᱠᱟᱢᱯᱚᱱ ᱠᱟᱫᱟᱞᱤᱧ᱾ ᱡᱷᱟᱸᱡᱽ ᱜᱮ ᱵᱩᱡᱷᱟᱹᱜᱼᱟ᱾ ᱱᱤᱛᱚᱜ ᱫᱚ ᱡᱷᱟᱸᱡᱽ ᱜᱮ ᱵᱩᱡᱷᱟᱹᱜ ᱠᱟᱱᱟ᱾ ᱟᱨ ᱴᱮᱠᱥᱤ ᱠᱟᱱᱟ᱾ Taxi, taxi. ᱱᱟᱭ, ᱱᱟᱭ, ᱱᱟᱭ᱾ ᱛᱚ ᱱᱚᱰᱮ ᱡᱟᱦᱟᱸᱭ ᱟᱹᱞᱤᱧ ᱠᱚ ᱱᱮᱣᱛᱟ ᱟᱠᱟᱫ ᱞᱤᱧᱟ, ᱩᱱᱠᱩ ᱦᱚᱭᱛᱳ ᱟᱹᱞᱤᱧ ᱨᱤᱥᱤᱵᱷ ᱞᱟᱹᱜᱤᱫ ᱠᱚ ᱦᱤᱡᱩᱜ ᱠᱟᱱᱟ, ᱦᱚᱭᱛᱳ ᱵᱟᱝ ᱦᱟᱸᱜ, ᱵᱟᱹᱞᱤᱧ ᱯᱷᱳᱱ ᱠᱟᱜ ᱠᱚᱣᱟ, ᱩᱱ ᱜᱷᱟᱹᱲᱤᱡ ᱯᱷᱞᱟᱭᱤᱴ ᱨᱮᱞᱤᱧ ᱛᱟᱦᱮᱸ ᱠᱟᱱᱟ᱾ ᱛᱚ ᱚᱸᱰᱮ ᱢᱟ ᱯᱷᱳᱱ ᱦᱚᱸ ᱵᱟᱭ ᱜᱟᱱᱚᱜᱼᱟ᱾ ᱟᱫᱚ ᱱᱤᱛᱚᱜ ᱱᱚᱰᱮ ᱠᱷᱚᱱ ᱯᱷᱳᱱ ᱟᱠᱚ ᱦᱩᱭᱩᱜᱼᱟ ᱡᱮ ᱟᱹᱞᱤᱧ ᱟᱜᱚᱨᱛᱚᱞᱟ ᱮᱭᱟᱨᱯᱳᱨᱴ ᱨᱮᱞᱤᱧ ᱦᱮᱡ ᱟᱠᱟᱱᱟ ᱚᱞᱨᱮᱰᱤ, ᱟᱨ ᱱᱚᱰᱮ ᱠᱷᱚᱱ ᱟᱹᱞᱤᱧ ᱤᱫᱤ ᱞᱤᱧ ᱯᱮ᱾ ᱟᱨ ᱟᱠᱚ ᱠᱚ ᱞᱟᱹᱭᱮᱫᱼᱟ ᱡᱮ ᱟᱹᱞᱤᱧ ᱱᱚᱰᱮ ᱠᱷᱚᱱ ᱠᱚ ᱤᱫᱤ ᱞᱤᱧᱟ᱾ ᱴᱷᱤᱠ᱾ ᱟᱨ ᱦᱳᱭ, ᱚᱱᱟᱜᱮ᱾ ᱴᱷᱤᱠ ᱜᱮᱭᱟ, ᱢᱟ ᱱᱚᱣᱟ ᱫᱚ ᱟᱜᱚᱨᱛᱚᱞᱟ ᱮᱭᱟᱨᱯᱳᱨᱴ ᱠᱟᱱᱟ, ᱡᱟᱦᱟᱸ ᱱᱤᱛᱚᱜ ᱛᱨᱤᱯᱩᱨᱟ ᱫᱤᱥᱚᱢ ᱨᱮ ᱟᱵᱚ ᱡᱟᱸᱜᱟ ᱫᱷᱩᱲᱤ ᱵᱚᱱ ᱫᱚᱦᱚ ᱠᱮᱜᱼᱟ᱾ ᱟᱫᱚ ᱴᱷᱤᱠ ᱜᱮᱭᱟ, ᱧᱮᱞ ᱞᱮᱜᱮ ᱵᱚᱱ ᱟᱵᱚᱨᱮᱱ ᱠᱚ ᱵᱚᱭᱦᱟ ᱠᱚ ᱥᱟᱞᱟᱜ ᱵᱚᱱ ᱧᱟᱯᱟᱢᱟ᱾ ᱟᱨ ᱦᱟᱸᱰᱮ ᱤᱭᱟᱹ ᱨᱮ ᱵᱟᱹᱞᱤᱧ ᱫᱮᱡ ᱞᱮᱱᱟ, ᱢᱟᱱᱮ ᱚᱠᱛᱚ ᱨᱮ ᱵᱟᱹᱞᱤᱧ ᱦᱮᱡ ᱟᱠᱟᱱ ᱛᱟᱦᱮᱸᱫ ᱛᱮ, ᱱᱚᱜᱼᱚᱭ ᱵᱮᱜᱽ ᱟᱨ ᱟᱹᱞᱤᱧᱟᱜ ᱡᱟᱦᱟᱸ ᱞᱮᱜᱮᱡᱽ, ᱱᱚᱣᱟ ᱟᱹᱞᱤᱧ ᱜᱮᱠᱚ ᱜᱮᱢᱮᱨ ᱦᱚᱪᱚ ᱟᱠᱟᱫ ᱞᱤᱧᱟ᱾ A few moments later. ᱛᱚ ᱱᱚᱰᱮ ᱱᱩᱠᱤᱱ ᱵᱟᱨᱭᱟ ᱜᱚᱢᱠᱮ ᱠᱤᱱ ᱦᱮᱡ ᱟᱠᱟᱱᱟ ᱟᱹᱞᱤᱧ ᱨᱤᱥᱤᱵᱷ ᱞᱟᱹᱜᱤᱫ ᱛᱮ ᱟᱜᱚᱨᱛᱚᱞᱟ ᱮᱭᱟᱨᱯᱳᱨᱴ ᱨᱮ᱾ ᱧᱟᱯᱟᱢ ᱠᱟᱱᱟᱞᱮ᱾ ᱟᱨ ᱵᱷᱩᱯᱮᱱᱫᱨᱚ ᱜᱚᱢᱠᱮ᱾ ᱟᱨ ᱦᱳᱭ, ᱟᱨ ᱩᱱᱤ ᱢᱤᱫ ᱜᱚᱢᱠᱮ ᱦᱮᱡ ᱟᱠᱟᱱᱟ᱾ ᱡᱷᱩᱱᱰᱩ ᱴᱩᱰᱩ᱾ ᱡᱷᱩᱱᱰᱩ ᱴᱩᱰᱩ᱾ ᱟᱪᱪᱷᱟ, ᱱᱩᱭ ᱡᱷᱩᱱᱰᱩ ᱴᱩᱰᱩ ᱜᱚᱢᱠᱮ ᱟᱨ ᱱᱩᱭ ᱵᱷᱩᱯᱮᱱᱫᱨᱚ ᱦᱮᱢᱵᱨᱚᱢ, ᱟᱨ ᱥᱟᱶᱛᱟ ᱮᱵᱷᱮᱱ ᱨᱮ ᱦᱟᱸᱜ ᱱᱩᱭ ᱜᱚᱢᱠᱮ ᱜᱮ ᱟᱹᱞᱤᱧ ᱥᱟᱛᱮ ᱡᱳᱜᱟᱡᱳᱜᱽ ᱞᱮᱜᱼᱟ, ᱡᱮ ᱱᱚᱰᱮ ᱦᱤᱡᱩᱜ ᱱᱮᱣᱛᱟ ᱦᱟᱸᱜ, ᱡᱟᱦᱟᱸ ᱟᱹᱞᱤᱧ ᱥᱟᱶᱛᱟ ᱮᱵᱷᱮᱱ ᱥᱮᱱ ᱠᱷᱚᱱ ᱡᱟᱦᱟᱸ ᱱᱮᱣᱛᱟ, ᱱᱩᱭ ᱜᱚᱢᱠᱮ ᱜᱮ ᱦᱟᱸᱜ ᱱᱮᱣᱛᱟ ᱟᱠᱟᱫ ᱞᱤᱧᱟ᱾ ᱟᱨ ᱱᱚᱜᱼᱚᱭ ᱜᱟᱹᱰᱤ᱾ ᱦᱳᱭ, ᱢᱟ ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱯᱟᱦᱴᱟ ᱥᱮᱱ ᱠᱷᱚᱱ᱾ ᱛᱚ ᱛᱮᱦᱮᱧ ᱥᱟᱹᱨᱤ ᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱠᱟᱨᱚᱱ ᱛᱨᱤᱯᱩᱨᱟ ᱫᱤᱥᱚᱢ ᱨᱮᱦᱚᱸ ᱟᱵᱚᱨᱮᱱ ᱥᱟᱱᱛᱟᱲ ᱢᱮᱱᱟᱜ ᱠᱚᱣᱟ᱾ ᱟᱨ ᱛᱮᱦᱮᱧ ᱠᱚ ᱨᱤᱥᱤᱵᱷ ᱠᱮᱫ ᱞᱤᱧᱟ ᱱᱚᱣᱟ ᱟᱜᱚᱨᱛᱚᱞᱟ ᱮᱭᱟᱨᱯᱳᱨᱴ ᱡᱟᱯᱟᱜ ᱨᱮ᱾ ᱛᱮᱦᱮᱧ ᱠᱚ ᱥᱮᱴᱮᱨ ᱟᱠᱟᱱᱟ ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱵᱟᱝ ᱵᱩᱡᱷᱟᱹᱜ ᱠᱟᱱᱟ ᱡᱮ ᱩᱱᱟᱹᱜ ᱥᱟᱺᱜᱤᱧ ᱫᱤᱥᱚᱢ ᱨᱮ ᱢᱮᱱᱟᱜ ᱞᱤᱧᱟ, ᱠᱟᱨᱚᱱ ᱥᱟᱱᱛᱟᱲ ᱢᱟᱱᱮ ᱜᱮ ᱯᱮᱲᱟ, ᱥᱟᱱᱛᱟᱲ ᱢᱟᱱᱮ ᱜᱮ ᱟᱵᱚᱣᱟᱜ ᱡᱟᱦᱟᱸ ᱛᱟᱭᱚᱢ ᱥᱮᱫ ᱢᱮᱱᱟᱜᱼᱟ, ᱱᱚᱰᱮ ᱫᱚ ᱟᱹᱰᱤ ᱵᱮᱥ ᱵᱩᱡᱷᱟᱹᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱟᱵᱚ ᱦᱮᱸ, ᱦᱮᱸ᱾ ᱚᱲᱟᱜ ᱥᱮᱱ᱾ ᱪᱚᱞᱚ ᱵᱚᱱ, ᱟᱨ ᱱᱚᱜᱼᱚᱭ ᱜᱟᱹᱰᱤ ᱱᱚᱣᱟ ᱛᱮ ᱪᱟᱞᱟᱜ ᱠᱟᱱ᱾